ᱠᱷᱮᱞ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱟᱹᱰᱤ ᱱᱟᱯᱟᱭ ᱫᱤᱥᱚᱢ ᱱᱟᱭᱚ, ᱟᱹᱰᱤ ᱥᱚᱜᱚᱲ ᱫᱤᱥᱚᱢ ᱫᱚ᱾ ᱟᱵᱚ ᱡᱟᱱᱟᱢ ᱫᱤᱥᱚᱢ ᱱᱟᱭᱚ, ᱫᱤᱥᱚᱢ ᱞᱮᱞᱮ ᱮᱸᱜᱮᱞ᱾ ᱟᱵᱚ ᱡᱟᱱᱟᱢ ᱫᱤᱥᱚᱢ ᱱᱟᱭᱚ, ᱫᱤᱥᱚᱢ ᱞᱮᱞᱮ ᱮᱸᱜᱮᱞ᱾ ᱡᱟᱱᱟᱢ ᱫᱤᱥᱚᱢ ᱱᱟᱭᱚ, ᱫᱤᱥᱚᱢ ᱞᱮᱞᱮᱜᱮ᱾ ᱟᱹᱰᱤ ᱱᱟᱯᱟᱭ ᱡᱟᱹᱛᱤ ᱱᱟᱭᱚ, ᱟᱹᱰᱤ ᱱᱟᱯᱟᱭ ᱫᱷᱚᱨᱚᱢ ᱫᱚ᱾ ᱟᱵᱚ ᱡᱟᱱᱟᱢ ᱡᱟᱹᱛᱤ ᱱᱟᱭᱚ, ᱡᱟᱹᱛᱤ ᱨᱤᱞᱟᱹᱢᱟᱞᱟ᱾ ᱟᱵᱚ ᱡᱟᱱᱟᱢ ᱡᱟᱹᱛᱤ ᱱᱟᱭᱚ, ᱡᱟᱹᱛᱤ ᱨᱤᱞᱟᱹᱢᱟᱞᱟ᱾ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱛᱟᱦᱮᱸ ᱠᱟᱱᱟ ᱵᱤᱡᱚᱭ ᱦᱮᱢᱵᱨᱚᱢ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩᱣᱟᱜ ᱯᱩᱱ ᱢᱟᱦᱟᱨᱤ ᱜᱩᱡᱽᱨᱟᱴ ᱟᱨ ᱢᱚᱦᱟᱨᱟᱥᱴᱨᱚ ᱥᱟᱸᱜᱷᱟᱨ ᱛᱮᱦᱮᱧ ᱠᱷᱚᱱ ᱮᱦᱚᱵ ᱮᱱᱟ᱾ ᱫᱤᱥᱚᱢ ᱜᱚᱢᱠᱮ ᱫᱚ ᱛᱮᱦᱮᱧ ᱮᱢᱥ ᱨᱟᱡᱽᱠᱳᱴ ᱨᱮᱭᱟᱜ ᱯᱩᱭᱞᱩ ᱥᱚᱢᱟᱵᱚᱨᱛᱚᱱ ᱟᱠᱷᱲᱟ ᱨᱮ ᱥᱮᱞᱮᱫ ᱮᱱᱟ᱾ ᱢᱟᱱᱚᱛᱤᱭᱟᱹ ᱢᱩᱨᱢᱩ ᱫᱚ ᱜᱟᱯᱟ ᱜᱟᱱᱫᱷᱤᱱᱚᱜᱚᱨ ᱞᱳᱠ ᱵᱷᱚᱵᱚᱱ ᱨᱮ ᱰᱚᱠᱴᱚᱨ ᱵᱤ ᱟᱨ ᱟᱢᱵᱮᱫᱠᱟᱨᱟᱜ ᱡᱟᱱᱟᱢ ᱵᱟᱨᱥᱤᱠᱤ ᱟᱠᱷᱲᱟ ᱨᱮ ᱥᱟᱶᱛᱟᱨᱤ ᱥᱚᱢᱚᱨᱚᱥᱛᱟ ᱯᱟᱨᱟᱵᱽ ᱨᱮ ᱥᱮᱞᱮᱫᱚᱜᱼᱟ᱾ ᱫᱤᱥᱚᱢ ᱜᱚᱢᱠᱮ ᱫᱚ ᱤᱱ ᱦᱤᱞᱚᱜ ᱜᱮ ᱜᱟᱱᱫᱷᱤᱱᱚᱜᱚᱨ ᱨᱮ ᱦᱮᱱᱟᱜ ᱨᱟᱥᱴᱨᱤᱭᱚ ᱨᱚᱠᱠᱷᱟ ᱡᱮᱜᱮᱛ ᱵᱤᱫᱽᱭᱟᱹᱜᱟᱲ ᱨᱮᱱᱟᱜ ᱢᱚᱬᱮᱭᱟᱱᱟᱜ ᱥᱚᱢᱟᱵᱚᱨᱛᱚᱱ ᱟᱠᱷᱲᱟ ᱨᱮᱦᱚᱸᱭ ᱥᱮᱞᱮᱫᱚᱜᱼᱟ᱾ ᱫᱤᱥᱩᱣᱟᱹᱨᱤ ᱠᱟᱴᱷᱟᱢ ᱨᱮ ᱛᱤᱨᱞᱟᱹ ᱠᱚ ᱞᱟᱹᱜᱤᱫ ᱨᱟᱠᱷᱟ ᱫᱚᱦᱚ ᱨᱮᱭᱟᱜ ᱞᱟᱹᱠᱛᱤ ᱪᱮᱛᱟᱱ ᱡᱳᱨ ᱮᱢ ᱠᱟᱛᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱢᱮᱱ ᱟᱠᱟᱫᱼᱟ, ᱛᱤᱨᱞᱟᱹ ᱠᱚᱣᱟᱜ ᱥᱮᱱᱮᱞᱮᱫ ᱫᱚ ᱫᱤᱥᱚᱢ ᱨᱮᱭᱟᱜ ᱫᱤᱥᱩᱣᱟᱹ ᱟᱹᱨᱤ ᱟᱨᱦᱚᱸᱭ ᱢᱚᱡᱽᱵᱩᱛ ᱟᱠᱟᱫᱼᱟ᱾ ᱢᱟᱨᱟᱝ ᱢᱚᱱᱛᱨᱤ ᱫᱚ ᱛᱮᱦᱮᱧ ᱱᱟᱣᱟ ᱫᱤᱞᱞᱤ ᱨᱮ ᱱᱟᱨᱤ ᱥᱚᱠᱛᱤ ᱵᱚᱱᱫᱚᱱ ᱦᱮᱞᱢᱮᱞ ᱨᱮ ᱞᱮᱠᱪᱟᱨ ᱚᱠᱛᱮ ᱱᱚᱣᱟᱭ ᱢᱮᱱ ᱟᱠᱟᱫᱼᱟ᱾ ᱵᱷᱟᱨᱚᱛ ᱨᱮᱱ ᱛᱤᱨᱞᱟᱹ ᱠᱚᱣᱟᱜ ᱫᱟᱲᱮ ᱫᱚ ᱡᱤᱭᱚᱱ ᱨᱮᱭᱟᱜ ᱡᱷᱚᱛᱚᱢ ᱯᱟᱦᱴᱟ ᱨᱮᱜᱮ ᱧᱩᱢᱟᱱᱟᱜ ᱮᱱᱮᱢᱮ ᱫᱚᱦᱚ ᱟᱠᱟᱫᱼᱟ ᱢᱮᱱᱛᱮ ᱦᱚᱸ ᱢᱟᱱᱚᱛᱟᱱ ᱢᱳᱫᱤ ᱢᱮᱱ ᱛᱚᱨᱟ ᱠᱮᱫᱼᱟ᱾ ᱵᱤᱪᱟᱹᱨ ᱵᱤᱵᱷᱟᱜᱟᱜ ᱴᱨᱟᱭᱵᱩᱱᱟᱞ ᱨᱮ ᱟᱵᱮᱫᱚᱱ ᱥᱮ ᱱᱮᱦᱚᱨ ᱱᱤᱥᱯᱤᱛᱤ ᱵᱟᱝ ᱦᱟᱹᱵᱤᱡ ᱯᱚᱱᱚᱛ ᱨᱮᱭᱟᱜ ᱵᱷᱳᱴᱟᱨ ᱞᱤᱥᱴᱤ ᱠᱷᱚᱱ ᱵᱟᱫ ᱟᱠᱟᱱ ᱢᱟᱱᱣᱟ ᱫᱚ ᱵᱷᱳᱴ ᱮᱢ ᱨᱮᱭᱟᱜ ᱥᱩᱡᱳᱜᱽ ᱵᱟᱝ ᱠᱚ ᱧᱟᱢᱟ ᱢᱮᱱᱛᱮ ᱥᱩᱯᱨᱤᱢ ᱠᱳᱨᱴ ᱥᱮ ᱞᱟᱯᱷᱟᱝ ᱟᱫᱟᱞᱚᱛ ᱯᱩᱥᱴᱟᱹᱣ ᱥᱟᱺᱦᱤᱡ ᱮ ᱢᱮᱱ ᱟᱠᱟᱫᱼᱟ᱾ ᱵᱤᱪᱟᱹᱨᱤᱭᱟᱹ ᱥᱩᱨᱡᱚᱠᱟᱱᱛᱚ, ᱵᱤᱪᱟᱹᱨᱤᱭᱟᱹ ᱡᱚᱭᱢᱟᱞᱞᱚ ᱵᱟᱜᱪᱤ ᱟᱨ ᱵᱤᱪᱟᱹᱨᱤᱭᱟᱹ ᱵᱤᱯᱩᱞ ᱮᱢ ᱯᱟᱧᱪᱟᱞᱤᱭᱟᱜ ᱢᱮᱪ ᱢᱟᱹᱪᱤ ᱛᱮᱦᱮᱧ ᱥᱩᱱᱟᱹᱱᱤ ᱨᱮ ᱢᱮᱱ ᱟᱠᱟᱫᱼᱟ, ᱴᱨᱟᱭᱵᱩᱱᱟᱞ ᱨᱮ ᱦᱤᱭᱟᱨᱤᱝ ᱮᱦᱚᱵ ᱟᱠᱟᱱᱟ, ᱚᱱᱟᱛᱮ ᱱᱚᱣᱟ ᱵᱟᱵᱚᱛ ᱛᱮ ᱡᱟᱦᱟᱱ ᱥᱟᱭᱵᱚᱥᱛᱚ ᱫᱚ ᱴᱨᱟᱭᱵᱩᱱᱟᱞ ᱜᱮ ᱦᱟᱛᱟᱣᱟ᱾ ᱴᱨᱟᱭᱵᱩᱱᱟᱞ ᱪᱮᱛᱟᱱ ᱨᱮ ᱡᱟᱦᱟᱱ ᱪᱟᱯ ᱜᱮ ᱛᱮᱭᱟᱨ ᱵᱟᱝ ᱜᱟᱱᱚᱜᱼᱟ ᱢᱮᱱᱛᱮ ᱦᱚᱸ ᱥᱩᱯᱨᱤᱢ ᱠᱳᱨᱴ ᱫᱚ ᱯᱩᱥᱴᱟᱹᱣ ᱥᱟᱺᱦᱤᱡ ᱮ ᱢᱮᱱ ᱟᱠᱟᱫᱼᱟ᱾ ᱱᱚᱣᱟ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱞᱟᱦᱟ ᱦᱤᱡᱩᱜ ᱠᱟᱱ ᱥᱟᱶ ᱥᱟᱶᱛᱮ ᱯᱨᱚᱪᱟᱨ ᱡᱟᱨᱯᱟ ᱦᱚᱸ ᱟᱹᱰᱤ ᱛᱮᱫ ᱡᱳᱨᱥᱳᱨ ᱟᱠᱟᱱᱟ᱾ ᱡᱩᱫᱟᱹ ᱡᱩᱫᱟᱹ ᱨᱟᱡᱽᱟᱹᱨᱤ ᱫᱚᱞ ᱨᱮᱱ ᱞᱤᱰᱟᱨ ᱠᱚᱫᱚ ᱵᱷᱳᱴᱟᱨ ᱠᱚᱣᱟᱜ ᱢᱚᱱ ᱧᱟᱢ ᱨᱮ ᱢᱤᱴᱤᱝ, ᱢᱤᱪᱷᱤᱞ ᱟᱨ ᱡᱚᱢᱮᱞᱟ ᱨᱮᱠᱚ ᱥᱮᱞᱮᱫ ᱟᱠᱟᱱᱟ᱾ ᱯᱩᱨᱩᱫᱷᱩᱞ ᱵᱤᱡᱮᱯᱤ ᱞᱤᱰᱟᱨ ᱟᱨ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱛᱮᱦᱮᱧ ᱵᱤᱨᱵᱷᱩᱢ ᱨᱮ ᱫᱚᱞ ᱨᱮᱱ ᱨᱟᱹᱥᱤᱭᱟᱹ ᱠᱚ ᱥᱟᱯᱚᱴ ᱛᱮ ᱫᱤᱥᱟᱹ ᱡᱚᱢᱮᱞᱟ ᱨᱮ ᱵᱷᱟᱥᱚᱱ ᱠᱮᱫᱼᱟ᱾ ᱱᱚᱛᱮ ᱛᱨᱤᱱᱚᱢᱩᱞ ᱠᱚᱝᱜᱨᱮᱥ ᱱᱮᱛᱨᱤ ᱟᱨ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱵᱤᱨᱵᱷᱩᱢ ᱨᱮᱭᱟᱜ ᱥᱤᱣᱲᱤ ᱨᱮ ᱫᱚᱞ ᱨᱮᱱ ᱨᱟᱹᱥᱤᱭᱟᱹ ᱠᱚ ᱥᱟᱯᱚᱴ ᱛᱮ ᱢᱤᱫ ᱫᱤᱥᱩᱣᱟᱹ ᱡᱚᱢᱮᱞᱟ ᱨᱮ ᱵᱷᱟᱥᱚᱱ ᱠᱮᱫᱼᱟ᱾ ᱢᱟᱱᱚᱛᱤᱭᱟᱹ ᱵᱮᱱᱟᱨᱡᱤ ᱟᱡᱟᱜ ᱵᱷᱟᱥᱚᱱ ᱨᱮ ᱞᱟᱹᱞᱤᱥ ᱟᱠᱟᱫᱼᱟ ᱡᱮ ᱵᱤᱡᱮᱯᱤ ᱫᱚ ᱮᱥᱟᱭᱟᱨ ᱛᱟᱭᱚᱢ ᱮᱱᱟᱨᱥᱤ ᱠᱚᱨᱟᱣ ᱮ ᱠᱩᱨᱩᱢᱩᱴᱩᱭᱮᱫᱼᱟ᱾ ᱵᱤᱡᱮᱯᱤ ᱫᱚ ᱵᱟᱝᱞᱟ ᱨᱮᱭᱟᱜ ᱱᱟᱜᱟᱢ ᱜᱮ ᱵᱚᱱᱚᱫᱚᱞ ᱥᱟᱱᱟᱭᱮ ᱠᱟᱱᱟ᱾ ᱯᱟᱨᱚᱢᱮᱱ 12 ᱵᱚᱪᱷᱚᱨ ᱨᱮ ᱵᱤᱡᱮᱯᱤ ᱥᱚᱨᱠᱟᱨ ᱟᱢᱚᱞ ᱨᱮ ᱛᱤᱱᱟᱹᱜ ᱵᱮᱠᱟᱨ ᱪᱟᱹᱠᱨᱤ ᱠᱚ ᱧᱟᱢ ᱟᱠᱟᱫᱼᱟ, ᱚᱱᱟ ᱦᱤᱥᱟᱹᱵ ᱦᱚᱸ ᱥᱟᱢᱟᱝ ᱨᱮ ᱟᱹᱜᱩ ᱩᱱᱤ ᱫᱟᱹᱵᱤ ᱟᱠᱟᱫᱼᱟ᱾ ᱚᱱᱟ ᱛᱟᱭᱚᱢ ᱩᱱᱤ ᱫᱚ ᱯᱩᱨᱩᱵ ᱵᱚᱨᱫᱷᱚᱢᱟᱱ ᱨᱮᱭᱟᱜ ᱜᱚᱞᱥᱤ ᱟᱨ ᱯᱚᱪᱷᱤᱢ ᱵᱚᱨᱫᱷᱚᱢᱟᱱ ᱨᱮᱭᱟᱜ ᱫᱩᱨᱜᱟᱯᱩᱨ ᱨᱮᱦᱚᱸᱭ ᱵᱷᱟᱥᱚᱱ ᱠᱮᱫᱼᱟ᱾ ᱯᱚᱱᱚᱛ ᱨᱮ ᱵᱤᱫᱷᱟᱱ ᱥᱚᱵᱷᱟ ᱨᱮᱭᱟᱜ ᱫᱚᱥᱟᱨ ᱠᱷᱮᱯ ᱵᱟᱪᱷᱱᱟᱣ ᱫᱤᱥᱟᱹ ᱵᱟᱪᱷᱱᱤ ᱥᱟᱠᱟᱢ ᱛᱩᱞᱟᱹᱣ ᱨᱩᱣᱟᱹᱲ ᱨᱮᱱᱟᱜ ᱛᱮᱦᱮᱧ ᱜᱮ ᱢᱩᱪᱟᱹᱫ ᱢᱟᱦᱟ᱾ ᱱᱚᱣᱟ ᱮᱯᱨᱤᱞ ᱪᱟᱸᱫᱚ ᱯᱟᱨᱚᱢᱮᱱ 9 ᱢᱟᱹᱦᱤᱛ ᱵᱟᱪᱷᱱᱤ ᱥᱟᱠᱟᱢ ᱡᱚᱢᱟ ᱮᱢᱚᱜ ᱨᱮᱱᱟᱜ ᱢᱩᱪᱟᱹᱫ ᱢᱟᱹᱦᱤᱛ ᱛᱟᱦᱮᱸ ᱠᱟᱱᱟ᱾ ᱚᱱᱟ ᱠᱚ ᱯᱚᱨᱤᱠᱠᱷᱟ ᱠᱟᱛᱮ ᱧᱮᱞ ᱛᱟᱭᱚᱢ 1463 ᱡᱚᱱᱟ ᱨᱟᱹᱥᱤᱭᱟᱹ ᱵᱟᱪᱷᱱᱤ ᱥᱟᱠᱟᱢ ᱡᱚᱛᱷᱟᱛ ᱢᱮᱱᱛᱮ ᱵᱟᱰᱟᱭ ᱟᱠᱟᱱᱟ᱾ ᱫᱚᱥᱟᱨ ᱠᱷᱮᱯ ᱨᱮᱫᱚ ᱡᱚᱛᱚᱢ ᱨᱮ 62 ᱵᱟᱪᱷᱱᱤ ᱥᱟᱠᱟᱢ ᱵᱟᱹᱛᱤᱞ ᱟᱠᱟᱱᱟ᱾ ᱫᱚᱥᱟᱨ ᱠᱷᱮᱯ ᱨᱮᱫᱚ ᱛᱚᱸᱜᱮ ᱮᱯᱨᱤᱞ ᱪᱟᱸᱫᱚ 29 ᱢᱟᱹᱦᱤᱛ ᱮᱭᱟᱭ ᱜᱚᱴᱟᱝ ᱡᱮᱞᱟ ᱨᱮᱱᱟᱜ 142 ᱜᱚᱴᱟᱝ ᱵᱤᱫᱷᱟᱱ ᱥᱚᱵᱷᱟ ᱴᱷᱟᱶ ᱨᱮ ᱵᱷᱳᱴ ᱟᱛᱟᱝᱚᱜᱼᱟ᱾ ᱢᱮᱱ ᱛᱚᱨᱟ ᱞᱮᱠ ᱠᱟᱱᱟ, ᱫᱟᱨᱟᱠᱟᱱ ᱢᱮ ᱪᱟᱸᱫᱚ 4 ᱢᱟᱹᱦᱤᱛ ᱵᱷᱳᱴ ᱫᱚ ᱞᱮᱠᱷᱟᱜᱼᱟ᱾ ᱯᱚᱪᱷᱤᱢ ᱵᱟᱝᱞᱟ ᱨᱮᱭᱟᱜ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱨᱮᱭᱟᱜ ᱥᱟᱹᱛ ᱥᱟᱯᱲᱟᱣ ᱧᱮᱞ ᱫᱤᱥᱟᱹ ᱵᱟᱨ ᱡᱚᱱ ᱥᱤᱱᱤᱭᱟᱨ ᱰᱮᱯᱩᱴᱤ ᱵᱟᱪᱷᱚᱱ ᱠᱚᱢᱤᱥᱚᱱᱟᱨ ᱜᱭᱟᱱᱮᱥ ᱵᱷᱟᱨᱚᱛᱤ ᱟᱨ ᱯᱚᱵᱚᱱ ᱠᱩᱢᱟᱨ ᱥᱚᱨᱢᱟ ᱛᱮᱦᱮᱧ ᱱᱚᱣᱟ ᱯᱚᱱᱚᱛ ᱛᱮᱠᱤᱱ ᱦᱮᱡ ᱟᱠᱟᱱᱟ᱾ ᱯᱮ ᱢᱟᱦᱟ ᱨᱮ ᱱᱚᱣᱟ ᱥᱟᱸᱜᱷᱟᱨ ᱨᱮ ᱩᱱᱠᱤᱱ ᱫᱚ ᱵᱟᱱᱟᱨ ᱵᱚᱨᱫᱷᱚᱢᱟᱱ, ᱦᱩᱜᱽᱞᱤ ᱟᱨ ᱩᱛᱛᱚᱨ 24 ᱯᱚᱨᱜᱚᱱᱟ ᱡᱮᱞᱟ ᱨᱮᱱ ᱵᱟᱪᱷᱚᱱ ᱚᱯᱷᱤᱥᱟᱨ, ᱯᱩᱞᱤᱥ ᱠᱚᱢᱤᱥᱚᱱᱟᱨ, ᱡᱮᱞᱟ ᱯᱩᱞᱤᱥ ᱥᱩᱯᱟᱨ ᱥᱟᱶᱛᱮ ᱚᱱᱟ ᱡᱮᱞᱟ ᱠᱚᱨᱮᱱ ᱛᱩᱱᱩᱠᱷᱤᱭᱟᱹ ᱠᱚ ᱥᱟᱶ ᱦᱚᱸ ᱜᱟᱯᱟᱞᱢᱟᱨᱟᱣᱟ᱾ ᱥᱤᱱᱤᱭᱟᱨ ᱰᱮᱯᱩᱴᱤ ᱤᱞᱮᱠᱥᱚᱱ ᱠᱚᱢᱤᱥᱚᱱᱟᱨ ᱯᱚᱵᱚᱱ ᱠᱩᱢᱟᱨ ᱥᱚᱨᱢᱟ ᱫᱚ ᱵᱤᱨᱵᱷᱩᱢ, ᱢᱩᱨᱥᱤᱫᱟᱵᱟᱫᱽ, ᱱᱚᱫᱤᱭᱟ ᱟᱨ ᱫᱚᱠᱷᱤᱱ 24 ᱯᱚᱨᱜᱚᱱᱟ ᱨᱮᱱ ᱡᱮᱞᱟ ᱚᱯᱷᱤᱥᱟᱨ, ᱥᱤᱨᱟᱹ ᱵᱟᱪᱷᱚᱱ ᱚᱯᱷᱤᱥᱟᱨ ᱠᱚ ᱥᱟᱶ ᱮ ᱜᱟᱯᱟᱞᱢᱟᱨᱟᱣᱟ᱾ ᱤᱥᱞᱟᱢᱟᱵᱟᱫᱽ ᱨᱮ ᱞᱟᱹᱲᱦᱟᱹᱭ ᱵᱚᱱᱫᱚ ᱵᱟᱵᱚᱫ ᱛᱮ ᱜᱟᱯᱟᱞᱢᱟᱨᱟᱣ ᱵᱮᱨᱛᱷᱟᱭᱮᱱ ᱛᱟᱭᱚᱢ ᱢᱟᱨᱠᱤᱱ ᱫᱤᱥᱚᱢ ᱜᱚᱢᱠᱮ ᱰᱳᱱᱟᱞᱰ ᱴᱨᱟᱢᱯ ᱟᱜ ᱦᱩᱠᱩᱢ ᱞᱮᱠᱟᱛᱮ ᱢᱟᱨᱠᱤᱱ ᱢᱤᱞᱤᱴᱟᱨᱤ ᱯᱷᱟᱹᱫ ᱫᱚ ᱛᱮᱦᱮᱧ ᱠᱷᱚᱱ ᱤᱨᱟᱱ ᱨᱮᱱᱟᱜ ᱡᱟᱦᱟᱡᱽ ᱜᱷᱟᱹᱴᱤ ᱠᱚᱨᱮ ᱥᱟᱢᱩᱫᱟᱦᱤ ᱡᱟᱸᱜᱮ ᱠᱚ ᱮᱦᱚᱵ ᱟᱠᱟᱫᱼᱟ᱾ ᱚᱱᱛᱮ ᱤᱨᱟᱱ ᱨᱮᱱᱟᱜ ᱤᱥᱞᱟᱢᱤᱠ ᱨᱮᱵᱷᱩᱞᱚᱥᱚᱱᱟᱨᱤ ᱜᱟᱨᱰ ᱠᱳᱨ ᱯᱟᱞᱴᱟ ᱦᱩᱸᱥᱤᱭᱟᱨᱤ ᱮᱢ ᱟᱠᱟᱫᱼᱟ ᱡᱮ ᱢᱟᱨᱠᱤᱱ ᱯᱷᱟᱹᱫ ᱥᱮ ᱟᱡ ᱨᱮᱱ ᱜᱟᱛᱮ ᱠᱚ ᱯᱟᱦᱴᱟ ᱠᱷᱚᱱ ᱡᱟᱦᱟᱱ ᱵᱟᱹᱲᱤᱡ ᱯᱟᱹᱣᱲᱤ ᱞᱮᱱᱠᱷᱟᱱ ᱩᱱᱤ ᱫᱚ ᱠᱚᱲᱟ ᱡᱚᱵᱟᱵ ᱮ ᱮᱢᱟ᱾ ᱧᱩᱢ ᱛᱚᱨᱟ ᱞᱮᱠ ᱠᱟᱱᱟ, ᱦᱚᱨᱢᱩᱡᱽ ᱥᱟᱹᱢᱩᱫ ᱰᱟᱦᱟᱨ ᱫᱚ ᱟᱠᱚᱣᱟᱜ ᱜᱟᱵᱚᱞ ᱨᱮᱜᱮ ᱦᱮᱱᱟᱜᱼᱟ ᱢᱮᱱᱛᱮ ᱦᱚᱸ ᱤᱨᱟᱱ ᱮ ᱫᱟᱹᱵᱤ ᱟᱠᱟᱫᱼᱟ᱾ ᱱᱚᱣᱟ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱫᱟᱨᱟᱠᱟᱱ 3-4 ᱢᱟᱦᱟ ᱥᱤᱧ ᱵᱮᱲᱟ ᱨᱮᱱᱟᱜ ᱮᱞᱟᱝ ᱡᱚᱠᱷᱟ 3 ᱠᱷᱚᱱ 4 ᱰᱤᱜᱽᱨᱤ ᱦᱟᱹᱵᱤᱡ ᱵᱟᱲᱦᱟᱣ ᱫᱟᱲᱮᱭᱟᱜᱼᱟ᱾ ᱚᱱᱛᱮ ᱯᱚᱪᱷᱤᱢ ᱱᱟᱠᱷᱟ ᱨᱮ ᱦᱮᱱᱟᱜ ᱡᱮᱞᱟ ᱠᱚᱨᱮᱱᱟᱜ ᱮᱞᱟᱝ ᱡᱚᱠᱷᱟ ᱫᱚ ᱟᱨᱦᱚᱸ ᱵᱟᱲᱦᱟᱣ ᱫᱟᱲᱮᱭᱟᱜᱼᱟ ᱢᱮᱱᱛᱮ ᱟᱞᱤᱯᱩᱨ ᱟᱵᱚᱦᱟᱣᱟ ᱫᱚᱯᱛᱚᱨ ᱨᱮᱱ ᱥᱟᱬᱮᱥᱤᱭᱟᱹ ᱰᱚᱠᱴᱚᱨ ᱥᱚᱨᱤᱥ ᱵᱚᱱᱫᱳᱯᱟᱫᱽᱫᱷᱟᱭ ᱟᱠᱟᱥᱵᱟᱱᱤ ᱵᱟᱰᱟᱭ ᱦᱚᱪᱚ ᱟᱠᱟᱫᱮᱭᱟ᱾ ᱜᱟᱯᱟ ᱡᱷᱟᱲᱜᱨᱟᱢ, ᱯᱚᱪᱷᱤᱢ ᱢᱮᱫᱤᱱᱯᱩᱨ ᱟᱨ ᱢᱩᱨᱥᱤᱫᱟᱵᱟᱫᱽ ᱡᱮᱞᱟ ᱨᱮ ᱦᱩᱰᱩᱨ ᱵᱤᱡᱽᱞᱤ ᱥᱟᱶᱛᱮ ᱦᱟᱹᱞᱠᱟᱹ ᱠᱷᱚᱱ ᱢᱟᱹᱡᱷᱟᱹᱨᱤ ᱧᱚᱜ ᱫᱟᱜ ᱡᱟᱹᱲᱤ ᱨᱮᱱᱟᱜ ᱟᱸᱥ ᱦᱮᱱᱟᱜᱼᱟ ᱢᱮᱱᱛᱮ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ IPL cricket ᱨᱮ ᱛᱮᱦᱮᱧ ᱨᱟᱡᱚᱥᱛᱷᱟᱱ ᱨᱚᱭᱟᱞᱥ ᱟᱨ ᱥᱟᱱᱨᱟᱭᱡᱟᱨᱥ ᱦᱟᱭᱫᱨᱟᱵᱟᱫᱽ ᱠᱤᱱ ᱥᱟᱢᱟᱝ ᱫᱟᱯᱨᱟᱢᱚᱜᱼᱟ᱾ ᱦᱟᱭᱫᱨᱟᱵᱟᱫᱽ ᱨᱮᱭᱟᱜ ᱨᱟᱡᱤᱵᱽ ᱜᱟᱱᱫᱷᱤ ᱫᱮᱥ ᱫᱤᱥᱚᱢ ᱥᱴᱮᱰᱤᱭᱟᱢ ᱨᱮ ᱠᱷᱮᱞᱳᱰ ᱫᱚ ᱱᱤᱛ ᱥᱤᱸᱜᱟᱹᱲ 7 ᱴᱟᱲᱟᱝ 30 ᱴᱤᱲᱤᱡ ᱠᱷᱚᱱ ᱮᱦᱚᱵᱚᱜᱼᱟ᱾ ᱚᱱᱛᱮ ᱦᱚᱞᱟ ᱦᱩᱭᱮᱱ ᱠᱷᱮᱞᱳᱰ ᱨᱮᱫᱚ ᱨᱚᱭᱟᱞ ᱪᱮᱞᱮᱧᱡᱟᱨᱥ ᱵᱮᱝᱜᱟᱞᱩᱨᱩ 18 ᱨᱟᱱ ᱛᱮ ᱢᱩᱢᱵᱟᱭ ᱤᱱᱰᱤᱭᱟᱱᱥ ᱮ ᱯᱟᱹᱰᱩ ᱟᱠᱟᱫᱮᱭᱟ᱾ ᱦᱚᱞᱟ ᱜᱮ ᱮᱴᱟᱜ ᱠᱷᱮᱞᱳᱰ ᱨᱮᱫᱚ ᱜᱩᱡᱽᱨᱟᱴ ᱴᱟᱭᱴᱟᱱᱥ 7 ᱣᱤᱠᱮᱴ ᱛᱮ ᱞᱚᱠᱷᱱᱳ ᱥᱩᱯᱟᱨ ᱡᱟᱭᱟᱱᱴᱥ ᱮ ᱯᱟᱹᱰᱩ ᱟᱠᱟᱫᱮᱭᱟ᱾ ᱤᱥᱤᱱ ᱟᱨᱚ ᱜᱮᱥ ᱨᱮᱱᱟᱜ ᱥᱟᱨᱵᱷᱟᱨ ᱫᱚ ᱥᱟᱵᱤᱠ ᱜᱮ ᱦᱮᱱᱟᱜᱼᱟ ᱢᱮᱱᱛᱮ ᱥᱚᱨᱠᱟᱨᱮ ᱢᱮᱱ ᱟᱠᱟᱫᱼᱟ᱾ ᱦᱚᱞᱟ ᱦᱟᱹᱵᱤᱡ ᱛᱮ 52 ᱞᱟᱠᱷ ᱠᱷᱚᱱ ᱦᱚᱸ ᱵᱟᱹᱲᱛᱤ LPG cylinder ᱥᱟᱨᱵᱷᱟᱨ ᱟᱠᱟᱱᱟ ᱢᱮᱱᱛᱮ ᱯᱮᱴᱨᱳᱞᱤᱭᱟᱢ ᱟᱨ ᱜᱮᱥ ᱢᱚᱱᱛᱨᱚᱠ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱪᱩᱲᱟᱢᱚᱱᱤ ᱢᱩᱨᱢᱩ ᱟᱨ ᱥᱟᱶᱛᱮᱱ ᱠᱚᱣᱟᱜ ᱵᱟᱦᱟ ᱥᱮᱨᱮᱧ᱾ ᱥᱮᱨᱮᱧ ᱨᱮᱫᱚ ᱪᱩᱲᱟᱢᱚᱱᱤ ᱢᱩᱨᱢᱩ ᱟᱨ ᱯᱟᱱᱢᱚᱱᱤ ᱵᱟᱥᱠᱮ᱾ ᱪᱩᱲᱟᱢᱩᱱᱤ ᱢᱩᱨᱢᱩᱣᱟᱜ ᱥᱟᱶᱛᱮᱱ ᱠᱚ ᱵᱟᱦᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱯᱟᱱᱢᱩᱱᱤ ᱵᱟᱥᱠᱮ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱦᱩᱲᱩ ᱪᱟᱥ ᱨᱮ ᱦᱟᱥᱟ ᱛᱮᱭᱟᱨ ᱵᱟᱵᱚᱫ ᱛᱮ ᱛᱷᱩᱛᱤ, ᱛᱷᱩᱛᱤᱭᱮᱫᱟᱭ ᱰᱚᱠᱴᱚᱨ ᱥᱩᱵᱷᱟᱥ ᱦᱟᱸᱥᱫᱟ᱾ ᱵᱷᱟᱨᱚᱛ ᱨᱮᱱ 65 ᱵᱷᱟᱜᱽ ᱢᱟᱹᱱᱢᱤ ᱜᱮ ᱪᱟᱥ ᱠᱟᱹᱢᱤ ᱠᱟᱛᱮ ᱡᱤᱭᱚᱱ ᱠᱚ ᱠᱷᱟᱸᱰᱟᱣ ᱮᱫᱟ᱾ ᱚᱱᱟ ᱢᱩᱫᱽᱨᱮ 95 ᱵᱷᱟᱜᱽ ᱪᱟᱹᱥᱤ ᱜᱮ ᱦᱩᱰᱤᱧ ᱠᱷᱚᱱ ᱦᱩᱰᱤᱧ ᱩᱛᱟᱹᱨ ᱠᱷᱮᱛ ᱵᱟᱹᱫᱽ ᱨᱮᱱ ᱟᱹᱭᱫᱟᱹᱨᱤ ᱠᱟᱱᱟ ᱠᱚ᱾ ᱯᱚᱥᱪᱤᱢ ᱵᱟᱝᱞᱟ ᱨᱮ 52 ᱞᱟᱠᱷ ᱦᱮᱠᱴᱚᱨ ᱡᱟᱭᱜᱟ ᱱᱤᱛ ᱪᱟᱥ ᱟᱵᱟᱫ ᱨᱮᱱᱟᱜ ᱟᱣᱛᱟ ᱨᱮ ᱢᱮᱱᱟᱜᱼᱟ, ᱡᱟᱦᱟᱸ ᱫᱚ ᱯᱩᱨᱟᱹ ᱵᱷᱳᱜᱳᱞᱤᱠ ᱟᱭᱚᱛᱚᱱ ᱨᱮᱱᱟᱜ 68 ᱵᱷᱟᱜᱽ ᱡᱟᱭᱜᱟ ᱜᱮ ᱦᱟᱢᱮᱴ ᱟᱠᱟᱫᱟᱭ᱾ ᱟᱨᱦᱚᱸ ᱢᱮᱱᱛᱮᱱᱟᱜ ᱠᱟᱛᱷᱟ ᱫᱚ ᱦᱩᱭᱩᱜ ᱠᱟᱱᱟ, ᱡᱟᱦᱟᱸ ᱛᱤᱱᱟᱹᱜ ᱠᱷᱮᱛ ᱵᱟᱹᱫᱽ ᱢᱮᱱᱟᱜᱼᱟ, ᱚᱱᱟ ᱢᱩᱫᱽᱨᱮ 92 ᱵᱷᱟᱜᱽ ᱠᱷᱮᱛ ᱨᱮᱜᱮ ᱪᱟᱥ ᱟᱵᱟᱫ ᱫᱚ ᱥᱚᱢᱵᱷᱚᱵ ᱠᱟᱱᱟ᱾ ᱥᱟᱨᱟ ᱵᱚᱪᱷᱚᱨ ᱨᱮ ᱯᱚᱥᱪᱤᱢ ᱵᱟᱝᱞᱟ ᱨᱮ ᱠᱨᱤᱥᱤ ᱠᱟᱹᱢᱤ ᱨᱮᱱᱟᱜ ᱱᱤᱵᱤᱲᱚᱛᱟ ᱯᱨᱟᱭ 184 ᱥᱚᱛᱟᱝᱥᱚ᱾ ᱢᱟᱨᱠᱤᱱ ᱠᱨᱤᱥᱤ ᱵᱤᱜᱽᱜᱟᱱᱤ ᱟᱨ ᱥᱟᱱᱛᱤᱛᱮ ᱱᱳᱵᱮᱞ ᱵᱤᱡᱚᱭᱤ ᱱᱚᱨᱢᱮᱱ ᱤ ᱵᱳᱨᱞᱚᱜ, ᱜᱚᱴᱟ ᱵᱤᱥᱥᱚ ᱨᱮ ᱡᱟᱦᱟᱸᱭ ᱫᱚ ᱥᱚᱵᱩᱡ ᱵᱤᱯᱞᱚᱵ ᱨᱮᱱ ᱡᱟᱱᱟᱢ ᱫᱟᱛᱟ ᱦᱤᱥᱟᱹᱵ ᱛᱮᱵᱚ ᱵᱟᱲᱟᱭᱮᱭᱟ, ᱩᱱᱤᱭᱟᱜ ᱟᱹᱭᱩᱨ ᱛᱮᱜᱮ 1960 ᱫᱚᱥᱚᱠ ᱨᱮ ᱱᱟᱯᱟᱭ ᱜᱩᱱᱚᱢᱟᱱ ᱤᱛᱟᱹ, ᱥᱟᱨ, ᱱᱟᱣᱟ ᱱᱟᱣᱟ ᱠᱨᱤᱥᱤ ᱯᱨᱚᱡᱩᱠᱛᱤ ᱨᱮᱱᱟᱜ ᱵᱮᱣᱦᱟᱨ ᱛᱟᱞᱟᱛᱮ ᱦᱩᱲᱩ ᱪᱟᱣᱞᱮ ᱟᱨᱡᱟᱣ ᱨᱮ ᱵᱷᱟᱨᱚᱛ ᱫᱚ ᱥᱚᱱᱤᱨᱵᱷᱚᱨ ᱞᱮᱱᱟ᱾ ᱱᱚᱝᱠᱟ ᱜᱮ ᱫᱤᱱ ᱫᱤᱱ ᱛᱮ ᱫᱷᱟᱹᱨᱛᱤ ᱨᱮ ᱢᱟᱹᱱᱢᱤ ᱵᱚᱱ ᱡᱟᱹᱥᱛᱤ ᱤᱫᱤᱜ ᱠᱟᱱᱟ ᱟᱨ ᱥᱟᱶ ᱥᱟᱶᱛᱮ ᱠᱷᱮᱛ ᱵᱟᱹᱫᱽ ᱠᱚᱦᱚᱸ ᱠᱚᱢ ᱤᱫᱤᱜ ᱠᱟᱱᱟ᱾ ᱱᱚᱝᱠᱟᱱ ᱚᱵᱚᱥᱛᱷᱟ ᱨᱮ ᱡᱤᱵᱽ ᱡᱤᱭᱟᱹᱞᱤ ᱥᱟᱶᱛᱮ ᱢᱟᱱᱣᱟ ᱠᱚ ᱱᱟᱯᱟᱭ ᱛᱮ ᱵᱟᱧᱪᱟᱣ ᱞᱟᱹᱜᱤᱫ ᱪᱟᱥ ᱠᱟᱹᱢᱤ ᱦᱚᱨᱟ ᱨᱮ ᱟᱹᱰᱤ ᱜᱟᱱ ᱟᱹᱨᱩ ᱯᱷᱮᱨᱟᱣ ᱧᱮᱞᱚᱜ ᱠᱟᱱᱟ᱾ ᱡᱮᱞᱮᱠᱟ, ᱡᱳᱭᱵᱚ ᱪᱟᱥ, ᱟᱫᱷᱩᱱᱤᱠ ᱠᱨᱤᱥᱤ ᱡᱚᱱᱛᱨᱚᱯᱟᱛᱤ ᱟᱨ ᱯᱚᱨᱤᱵᱮᱥ ᱵᱟᱱᱫᱷᱚᱵ ᱠᱨᱤᱥᱤ ᱵᱤᱥ ᱨᱮᱱᱟᱜ ᱵᱟᱹᱲᱛᱤ ᱵᱮᱵᱚᱦᱟᱨ ᱛᱟᱞᱟᱛᱮ ᱵᱤᱥᱢᱩᱠᱛᱚ ᱯᱷᱚᱥᱚᱞ ᱟᱨᱡᱟᱣ ᱨᱮᱱᱟᱜ ᱪᱮᱥᱴᱟ᱾ ᱚᱱᱟ ᱥᱟᱶ ᱥᱟᱶᱛᱮ ᱚᱛ ᱵᱷᱤᱛᱤᱨ ᱨᱮᱱᱟᱜ ᱫᱟᱜ ᱚᱯᱚᱪᱚᱭ ᱠᱚᱢ ᱠᱟᱛᱮ ᱯᱩᱠᱷᱨᱤ ᱵᱟ ᱪᱮᱠ ᱰᱮᱢ ᱵᱮᱱᱟᱣ ᱛᱟᱞᱟᱛᱮ ᱫᱟᱜ ᱥᱟᱧᱪᱟᱣ ᱫᱚᱦᱚ ᱨᱮᱱᱟᱜ ᱠᱩᱨᱩᱢᱩᱴᱩ ᱦᱚᱸ ᱧᱮᱞᱚᱜ ᱠᱟᱱᱟ᱾ ᱵᱮᱝᱜᱚᱞ ᱯᱚᱱᱚᱛ ᱨᱮ ᱦᱩᱲᱩ ᱪᱟᱥ ᱤᱫᱤ ᱠᱟᱛᱮ ᱟᱹᱰᱤ ᱜᱟᱹᱦᱤᱨ ᱱᱟᱜᱟᱢ ᱢᱮᱱᱟᱜᱼᱟ᱾ ᱡᱮᱞᱮᱠᱟ, ᱡᱟᱱᱟᱢ ᱠᱷᱚᱱ ᱜᱩᱡᱩᱜ ᱫᱷᱟᱹᱵᱤᱡ ᱢᱟᱹᱱᱢᱤ ᱡᱤᱭᱚᱱ ᱨᱮ ᱦᱩᱲᱩ ᱨᱮᱱᱟᱜ ᱵᱷᱮᱜᱟᱨ ᱵᱷᱮᱜᱟᱨ ᱵᱮᱵᱚᱦᱟᱨ ᱦᱚᱸ ᱧᱮᱞᱚᱜ ᱠᱟᱱᱟ᱾ ᱯᱨᱚᱛᱷᱚᱢᱚᱛᱚ, ᱞᱟᱡ ᱨᱮᱸᱜᱮᱡ ᱢᱮᱴᱟᱣ ᱞᱟᱹᱜᱤᱫ ᱫᱟᱠᱟ ᱜᱮ ᱢᱩᱞ ᱡᱚᱢᱟᱜ ᱦᱤᱥᱟᱹᱵ ᱛᱮᱵᱚ ᱵᱮᱵᱚᱦᱟᱨ ᱮᱫᱟ᱾ ᱟᱵᱚ ᱵᱮᱝᱜᱚᱞ ᱯᱚᱱᱚᱛ ᱨᱮ ᱦᱚᱭ ᱦᱤᱸᱥᱤᱫ ᱨᱮᱭᱟᱜ ᱵᱷᱮᱜᱟᱨ ᱚᱨᱥᱚᱝ ᱠᱷᱟᱹᱛᱤᱨ ᱛᱩᱨᱩᱭ ᱜᱚᱴᱟᱝ ᱮᱜᱽᱨᱳ ᱠᱞᱟᱭᱢᱮᱴᱤᱠ ᱡᱳᱱ ᱨᱮᱵᱚᱱ ᱵᱷᱟᱜᱽ ᱦᱩᱭ ᱟᱠᱟᱱᱟ᱾ ᱪᱟᱥᱵᱟᱥ ᱨᱮᱱᱟᱜ ᱫᱷᱟᱨᱟ ᱵᱤᱵᱷᱤᱱᱱᱚ ᱡᱮᱞᱟ ᱨᱮ ᱥᱮ ᱮᱜᱽᱨᱳ ᱠᱞᱟᱭᱢᱮᱴᱤᱠ ᱡᱳᱱ ᱨᱮ ᱵᱷᱮᱜᱟᱨ ᱵᱷᱮᱜᱟᱨ ᱧᱮᱞᱚᱜ ᱠᱟᱱᱟ᱾ ᱠᱟᱨᱚᱱ ᱫᱚ ᱦᱩᱭᱩᱜ ᱠᱟᱱᱟ, ᱚᱱᱟ ᱮᱞᱟᱠᱟ ᱨᱮᱱ ᱡᱩᱫᱟᱹ ᱡᱩᱫᱟᱹ ᱦᱚᱭ ᱦᱤᱸᱥᱤᱫ ᱟᱨ ᱪᱟᱹᱥᱤᱭᱟᱜ ᱚᱵᱷᱤᱜᱽᱜᱚᱛᱟ ᱦᱟᱛᱟᱣ ᱠᱟᱛᱮ ᱪᱟᱥ ᱠᱟᱹᱢᱤ ᱨᱮ ᱟᱹᱰᱤ ᱞᱟᱵᱷᱵᱟᱱ ᱡᱟᱭᱜᱟ ᱠᱚ ᱥᱮᱴᱮᱨᱚᱜ ᱠᱟᱱᱟ᱾ ᱢᱮᱱᱮᱫ ᱫᱚ, ᱡᱮᱠᱳᱱᱳ ᱯᱷᱚᱥᱚᱞ ᱟᱨᱡᱟᱣ ᱢᱟᱲᱟᱝ ᱡᱟᱦᱟᱸ ᱠᱟᱛᱷᱟ ᱢᱚᱱᱮ ᱨᱮ ᱨᱮᱵᱮᱫ ᱫᱚᱦᱚ ᱞᱟᱹᱠᱛᱤ ᱠᱟᱱᱟ, ᱚᱱᱟ ᱫᱚ ᱦᱩᱭᱩᱜ ᱠᱟᱱᱟ ᱚᱸᱰᱮᱱᱟᱜ ᱦᱟᱥᱟ, ᱦᱚᱭ ᱦᱤᱸᱥᱤᱫ, ᱥᱩᱨ ᱵᱟᱡᱟᱨ, ᱫᱟᱜ ᱨᱮᱱᱟᱜ ᱵᱮᱵᱚᱥᱛᱟ ᱥᱟᱶᱛᱮ ᱠᱤᱨᱤᱧ ᱟᱹᱠᱷᱨᱤᱧ ᱨᱮᱱᱟᱜ ᱥᱩᱵᱤᱫᱷᱟ᱾ ᱯᱚᱥᱪᱤᱢ ᱵᱟᱝᱞᱟ ᱨᱮ ᱦᱩᱲᱩ ᱜᱮ ᱢᱩᱠᱠᱷᱚ ᱯᱷᱚᱥᱚᱞ ᱠᱟᱱᱟ᱾ ᱟᱣᱩᱥ, ᱟᱢᱚᱱ ᱟᱨ ᱵᱳᱨᱳ ᱥᱟᱶᱛᱮ ᱱᱚᱣᱟ ᱯᱚᱱᱚᱛ ᱨᱮ ᱥᱟᱨᱟ ᱵᱚᱪᱷᱚᱨ ᱛᱮ 58 ᱞᱚᱠᱠᱷᱚ ᱦᱮᱠᱴᱚᱨ ᱠᱷᱮᱛ ᱨᱮ ᱦᱩᱲᱩ ᱪᱟᱥ ᱦᱩᱭᱩᱜᱼᱟ᱾ ᱱᱚᱣᱟ ᱢᱩᱫᱽᱨᱮ ᱵᱚᱨᱥᱟ ᱨᱮᱱᱟᱜ ᱦᱩᱲᱩ ᱮᱞᱟᱠᱟ ᱡᱚᱛᱚ ᱠᱷᱚᱱ ᱵᱮᱥᱤᱭᱟ, ᱡᱟᱦᱟᱸ ᱫᱚ ᱯᱨᱟᱭ 71 ᱥᱚᱛᱟᱝᱥᱚ᱾ ᱚᱱᱟ ᱥᱟᱶᱛᱮ ᱟᱣᱩᱥ ᱟᱨ ᱵᱳᱨᱳᱣᱟᱜ ᱮᱞᱟᱠᱟ ᱫᱚ 5 ᱥᱚᱛᱟᱝᱥᱚ ᱟᱨ 24 ᱥᱚᱛᱟᱝᱥᱚ᱾ ᱵᱳᱨᱳ ᱦᱩᱲᱩ ᱨᱮᱱᱟᱜ ᱟᱨᱡᱟᱣ ᱠᱷᱚᱢᱚᱛᱟ ᱡᱚᱛᱚ ᱠᱷᱚᱱ ᱵᱮᱥᱤᱭᱟ, ᱦᱮᱠᱴᱚᱨ ᱯᱨᱚᱛᱤ 3088 ᱠᱮᱡᱤ᱾ ᱟᱢᱚᱱ ᱟᱨ ᱟᱣᱩᱥ ᱦᱩᱲᱩ ᱨᱮᱱᱟᱜ ᱟᱨᱡᱟᱣ ᱠᱷᱚᱢᱚᱛᱟ ᱦᱮᱠᱴᱚᱨ ᱯᱨᱚᱛᱤ 2121 ᱠᱮᱡᱤ ᱟᱨ 1886 ᱠᱮᱡᱤ᱾ ᱫᱷᱟᱹᱨᱛᱤ ᱨᱮᱱᱟᱜ ᱱᱟᱱᱟ ᱦᱩᱱᱟᱹᱨ ᱟᱱᱟᱴ ᱮᱴᱠᱮᱴᱚᱬᱮ ᱥᱟᱦᱟᱣ ᱫᱟᱲᱮ ᱫᱚ ᱦᱩᱲᱩ ᱫᱟᱨᱮ ᱨᱮ ᱢᱮᱱᱟᱜᱼᱟ᱾ ᱚᱱᱟ ᱠᱷᱟᱹᱛᱤᱨ ᱩᱛᱛᱚᱨ ᱜᱳᱞᱟᱨᱫᱷᱚ ᱨᱮᱱᱟᱜ 53 ᱰᱤᱜᱽᱨᱤ ᱩᱛᱛᱚᱨ ᱚᱠᱠᱷᱟᱝᱥᱚ ᱨᱮ ᱢᱮᱱᱟᱜ ᱩᱛᱛᱚᱨ ᱯᱩᱨᱵᱚ ᱪᱤᱱ ᱥᱟᱶᱛᱮ ᱫᱚᱠᱠᱷᱤᱱ ᱜᱳᱞᱟᱨᱫᱷᱚ ᱨᱮᱱᱟᱜ 35 ᱰᱤᱜᱽᱨᱤ ᱫᱚᱠᱠᱷᱤᱱ ᱚᱠᱠᱷᱟᱝᱥᱚ ᱨᱮ ᱚᱥᱴᱨᱮᱞᱤᱭᱟ ᱢᱚᱦᱟᱫᱮᱥ ᱨᱮᱱᱟᱜ ᱥᱟᱣᱩᱛᱷ ᱳᱭᱮᱞᱥ ᱯᱚᱨᱡᱚᱱᱛᱚ ᱱᱤᱨᱚᱠᱠᱷᱤᱭᱚ ᱠᱨᱟᱱᱛᱤᱭᱚ, ᱩᱯᱚᱠᱨᱟᱱᱛᱤᱭᱚ, ᱵᱟᱝ ᱞᱚᱞᱚ ᱟᱨ ᱵᱟᱝ ᱨᱟᱵᱟᱝ ᱮᱞᱟᱠᱟ ᱨᱮ ᱦᱩᱲᱩ ᱪᱟᱥ ᱫᱚ ᱥᱚᱢᱵᱷᱚᱵᱚᱜ ᱠᱟᱱᱟ᱾ ᱵᱷᱟᱨᱚᱛ ᱵᱷᱤᱛᱤᱨ ᱨᱮ ᱦᱩᱲᱩ ᱟᱨᱡᱟᱣ ᱨᱮ ᱯᱚᱥᱪᱤᱢ ᱵᱟᱝᱞᱟ ᱫᱚ ᱯᱳᱭᱞᱳ ᱥᱛᱷᱟᱱ ᱨᱮ ᱢᱮᱱᱟᱭᱟ᱾ ᱧᱮᱞᱚᱜ ᱠᱟᱱᱟ, ᱯᱨᱟᱭ 53 ᱥᱚᱛᱟᱝᱥᱚ ᱡᱟᱭᱜᱟ ᱜᱮ ᱦᱩᱲᱩ ᱪᱟᱥ ᱟᱣᱛᱟ ᱨᱮ ᱢᱮᱱᱟᱜᱼᱟ᱾ ᱡᱮᱠᱳᱱᱳ ᱯᱷᱚᱥᱚᱞ ᱟᱨᱡᱟᱣ ᱢᱟᱲᱟᱝ ᱨᱮ ᱡᱟᱦᱟᱸ ᱛᱤᱱᱟᱹᱜ ᱠᱟᱹᱢᱤ ᱠᱟᱹᱥᱱᱤ ᱛᱟᱦᱮᱱᱟ, ᱚᱱᱟ ᱢᱩᱫᱽᱨᱮ ᱦᱟᱥᱟ ᱛᱮᱭᱟᱨ ᱟᱹᱰᱤ ᱫᱟᱢᱟᱱ ᱥᱮ ᱜᱩᱨᱩᱛᱛᱚᱯᱩᱨᱱᱚ ᱥᱴᱮᱯ ᱠᱟᱱᱟ᱾ ᱠᱟᱨᱚᱱ ᱦᱟᱥᱟ ᱜᱩᱱ ᱪᱮᱛᱟᱱ ᱨᱮᱜᱮ ᱱᱤᱨᱵᱷᱚᱨ ᱠᱟᱛᱮ ᱡᱮᱠᱳᱱᱳ ᱯᱷᱚᱥᱚᱞ ᱨᱮᱭᱟᱜ ᱵᱷᱟᱜᱮ ᱟᱨᱡᱟᱣ ᱥᱚᱢᱵᱷᱚᱵ᱾ ᱦᱩᱲᱩ ᱪᱟᱥ ᱨᱮ ᱦᱟᱥᱟ ᱛᱮᱭᱟᱨ ᱨᱮᱱᱟᱜ ᱩᱫᱽᱫᱮᱥᱥᱚ ᱟᱵᱚ ᱥᱟᱱᱟᱢ ᱜᱮᱵᱚᱱ ᱵᱟᱲᱟᱭᱟ᱾ ᱦᱩᱲᱩ ᱫᱚ ᱱᱟᱱᱟ ᱦᱩᱱᱟᱹᱨ ᱯᱚᱫᱽᱫᱷᱚᱛᱤ ᱛᱮ ᱪᱟᱥ ᱥᱚᱢᱵᱷᱚᱵ ᱠᱟᱱᱟ᱾ ᱵᱤᱵᱷᱤᱱᱱᱚ ᱥᱚᱢᱚᱭ ᱟᱨ ᱯᱚᱨᱤᱥᱛᱷᱤᱛᱤ ᱪᱮᱛᱟᱱ ᱱᱤᱨᱵᱷᱚᱨ ᱠᱟᱛᱮ ᱦᱟᱥᱟ ᱛᱮᱭᱟᱨ ᱨᱮᱭᱟᱜ ᱩᱫᱽᱫᱮᱥᱥᱚ ᱦᱚᱸ ᱡᱩᱫᱟᱹ ᱡᱩᱫᱟᱹ ᱜᱮᱭᱟ᱾ ᱦᱟᱥᱟ ᱛᱮᱭᱟᱨ ᱨᱮᱱᱟᱜ ᱡᱟᱦᱟᱸ ᱩᱫᱽᱫᱮᱥᱥᱚ, ᱚᱱᱟ ᱫᱚ ᱦᱩᱭᱩᱜ ᱠᱟᱱᱟ ᱠᱷᱮᱛ ᱨᱮᱱᱟᱜ ᱜᱷᱟᱥ ᱥᱟᱶᱛᱮ ᱠᱟᱹᱴᱤᱡ ᱠᱟᱹᱴᱤᱡ ᱫᱟᱨᱮ ᱠᱚ ᱦᱟᱥᱟ ᱥᱟᱶᱛᱮ ᱢᱮᱥᱟ ᱠᱟᱛᱮ ᱡᱳᱭᱵᱚ ᱠᱟᱨᱵᱚᱱ ᱨᱮᱱᱟᱜ ᱯᱚᱨᱤᱢᱟᱱ ᱵᱟᱹᱲᱛᱤ, ᱡᱟᱦᱟᱸ ᱫᱚ ᱯᱷᱚᱥᱚᱞ ᱟᱨᱡᱟᱣ ᱨᱮ ᱟᱹᱰᱤ ᱜᱟᱱ ᱥᱚᱦᱮᱫ ᱨᱮ ᱞᱟᱜᱟᱜᱼᱟ᱾ ᱦᱟᱥᱟ ᱨᱮᱱᱟᱜ ᱵᱷᱳᱣᱛᱚ ᱚᱵᱚᱥᱛᱷᱟ ᱩᱛᱱᱟᱹᱣ ᱥᱟᱶᱛᱮ ᱦᱟᱥᱟ ᱨᱮ ᱥᱮᱨᱢᱟ ᱡᱟᱹᱲᱤ ᱥᱮ ᱥᱮᱪ ᱨᱮᱱᱟᱜ ᱫᱟᱜ ᱥᱟᱵ ᱫᱚᱦᱚ ᱨᱮᱱᱟᱜ ᱫᱟᱲᱮ ᱵᱟᱹᱲᱛᱤᱭᱟᱭ᱾ ᱦᱟᱥᱟ ᱨᱮ ᱢᱮᱱᱟᱜ ᱱᱟᱱᱟ ᱦᱩᱱᱟᱹᱨ ᱠᱷᱚᱛᱤᱠᱟᱨᱚᱠ ᱛᱤᱡᱩ ᱠᱚ ᱱᱟᱥᱟᱣ, ᱚᱱᱟ ᱥᱟᱶᱛᱮ ᱦᱟᱥᱟ ᱨᱮ ᱡᱳᱭᱵᱚ ᱥᱟᱨ ᱢᱮᱥᱟ ᱛᱟᱞᱟᱛᱮ ᱩᱯᱚᱠᱟᱨᱤ ᱡᱤᱵᱟᱱᱩ ᱠᱚᱣᱟᱜ ᱥᱚᱝᱠᱷᱟ ᱦᱚᱸᱭ ᱵᱟᱹᱲᱛᱤ ᱠᱮᱭᱟ᱾ ᱴᱨᱟᱭᱠᱳᱰᱟᱨᱢᱟ ᱵᱷᱤᱨᱤᱰᱤ, ᱥᱤᱣᱰᱳᱢᱳᱱᱟᱥ ᱯᱷᱞᱩᱨᱮᱥᱮᱱᱥ ᱮᱠᱚᱨ ᱯᱨᱚᱛᱤ 2 ᱠᱮᱡᱤ ᱦᱟᱥᱟ ᱨᱮ ᱢᱮᱥᱟ ᱞᱮᱱᱠᱷᱟᱱ ᱦᱩᱲᱩ ᱨᱮ ᱨᱳᱜᱽ ᱟᱡᱟᱨ ᱦᱚᱸ ᱠᱚᱢ ᱦᱩᱭᱩᱜᱼᱟ᱾ ᱦᱟᱹᱨᱭᱟᱹᱲ ᱥᱟᱨ ᱡᱮᱢᱚᱱ ᱫᱷᱚᱧᱪᱟ ᱦᱟᱥᱟ ᱥᱟᱶᱛᱮ ᱢᱮᱥᱟ ᱞᱮᱱᱠᱷᱟᱱ ᱦᱟᱥᱟ ᱨᱮ ᱦᱚᱭ ᱥᱟᱶᱛᱮ ᱟᱞᱚ ᱪᱟᱞᱟᱪᱚᱞ ᱛᱮ ᱥᱩᱵᱤᱫᱷᱟ ᱦᱩᱭᱩᱜᱼᱟ᱾ ᱦᱩᱲᱩ ᱪᱟᱥ ᱞᱟᱹᱜᱤᱫ ᱛᱮ ᱡᱟᱦᱟᱸ ᱧᱮᱞᱚᱜ ᱠᱟᱱᱟ, ᱯᱳᱭᱞᱳ ᱨᱮ ᱦᱩᱲᱩ ᱛᱚᱞᱟ ᱛᱮᱭᱟᱨ ᱠᱟᱛᱮ ᱯᱚᱨᱮᱛᱮ ᱢᱩᱞ ᱠᱷᱮᱛ ᱨᱮᱵᱚᱱ ᱨᱚᱦᱚᱭ ᱮᱫᱟ᱾ ᱛᱟᱦᱚᱞᱮ ᱦᱩᱲᱩ ᱨᱚᱦᱚᱭ ᱢᱟᱲᱟᱝ ᱡᱟᱦᱟᱸ ᱠᱟᱹᱢᱤ ᱠᱚᱨᱟᱣ ᱞᱟᱜᱟᱜᱼᱟ, ᱚᱱᱟ ᱫᱚ ᱦᱩᱭᱩᱜ ᱠᱟᱱᱟ ᱤᱛᱟᱹ ᱟᱨᱡᱟᱣ ᱠᱷᱮᱛ ᱛᱮᱭᱟᱨ᱾ ᱤᱛᱟᱹ ᱟᱨᱡᱟᱣ ᱠᱷᱮᱛ ᱛᱮᱭᱟᱨ ᱠᱚᱨᱛᱮ ᱜᱮᱞᱮ ᱡᱮ ᱩᱱᱱᱚᱛᱚ ᱯᱨᱚᱡᱩᱠᱛᱤ ᱛᱮ ᱦᱩᱲᱩ ᱪᱟᱥ ᱠᱟᱛᱮ ᱡᱟᱹᱥᱛᱤ ᱯᱷᱚᱥᱚᱞ ᱟᱨᱡᱟᱣ ᱞᱟᱹᱜᱤᱫ ᱦᱟᱥᱟ ᱦᱚᱸ ᱟᱹᱰᱤ ᱡᱚᱛᱚᱱ ᱛᱮ ᱵᱮᱱᱟᱣ ᱞᱟᱹᱠᱛᱤ ᱠᱟᱱᱟ, ᱡᱟᱦᱟᱸᱛᱮ ᱨᱳᱜᱽ ᱟᱡᱟᱨ ᱨᱮᱱᱟᱜ ᱠᱷᱚᱨᱚᱪ ᱥᱮ ᱯᱚᱨᱤᱥᱨᱚᱢ ᱵᱟᱱᱟᱨ ᱜᱮ ᱵᱟᱧᱪᱟᱣ ᱥᱚᱢᱵᱷᱚᱵ ᱠᱟᱱᱟ᱾ ᱠᱷᱮᱛ ᱵᱟᱪᱷᱱᱟᱣ᱾ ᱠᱷᱮᱛ ᱥᱩᱨ ᱨᱮ ᱫᱟᱜ ᱨᱮᱱᱟᱜ ᱵᱮᱵᱚᱥᱛᱷᱟ ᱢᱮᱱᱟᱜᱼᱟ, ᱚᱱᱠᱟᱱ ᱡᱟᱭᱜᱟ ᱨᱮᱜᱮ ᱟᱹᱴᱷᱭᱟᱹᱲ ᱥᱟᱶᱛᱮ ᱵᱟᱹᱞᱤ ᱢᱮᱥᱟ ᱱᱟᱢᱥᱟ ᱠᱷᱮᱛ ᱵᱳᱨᱳ ᱦᱩᱲᱩ ᱤᱛᱟᱹ ᱵᱮᱱᱟᱣ ᱞᱟᱹᱜᱤᱫ ᱩᱯᱚᱡᱩᱠᱛᱚ ᱠᱟᱱᱟ᱾ ᱟᱢᱚᱱ ᱨᱮᱱᱟᱜ ᱤᱛᱟᱹ ᱛᱟᱞᱟ ᱵᱮᱱᱟᱣ ᱞᱟᱹᱜᱤᱫ ᱥᱟᱫᱷᱟᱨᱚᱱᱚᱛᱚ ᱩᱨᱵᱚᱨ ᱩᱥᱩᱞ ᱠᱷᱮᱛ ᱦᱩᱭ ᱞᱟᱹᱠᱛᱤ ᱠᱟᱱᱟ, ᱡᱟᱦᱟᱸᱛᱮ ᱟᱹᱰᱤ ᱞᱚᱜᱚᱱ ᱠᱷᱮᱛ ᱨᱮᱱᱟᱜ ᱡᱚᱢᱟ ᱫᱟᱜ ᱟᱸᱡᱮᱫ ᱜᱟᱱᱚᱜ ᱢᱟ᱾ ᱤᱛᱟᱹ ᱛᱚᱞᱟ ᱨᱮᱱᱟᱜ ᱢᱟᱯ ᱨᱚᱦᱚᱲ ᱟᱨ ᱞᱚᱥᱚᱫ ᱵᱟᱱᱟᱨ ᱠᱷᱮᱛᱨᱮ ᱜᱮ ᱵᱷᱟᱜᱽ ᱵᱷᱟᱜᱽ ᱠᱟᱛᱮ ᱞᱟᱭᱤᱱ ᱛᱮ ᱤᱛᱟᱹ ᱛᱚᱞᱟ ᱵᱮᱱᱟᱣ ᱥᱚᱢᱵᱷᱚᱵ᱾ ᱯᱳᱭᱞᱳ ᱫᱷᱟᱣ ᱱᱟᱦᱮᱞ ᱥᱤ ᱠᱟᱛᱮ ᱯᱩᱨᱟᱹ ᱠᱷᱮᱛ ᱡᱟᱵᱠᱟᱣ ᱦᱩᱭᱩᱜᱼᱟ᱾ 7-8 ᱫᱤᱱ ᱵᱟᱫᱽ ᱨᱮ ᱤᱛᱟᱹ ᱮᱨ ᱞᱟᱹᱜᱤᱫ ᱵᱟᱨ ᱯᱮ ᱫᱷᱟᱣ ᱥᱚᱡᱷᱮ ᱥᱚᱡᱷᱮ ᱟᱨ ᱜᱟᱸᱰᱮ ᱛᱮ ᱥᱤ ᱠᱟᱛᱮ ᱟᱬᱜᱚᱢ ᱛᱮ ᱥᱚᱢᱟᱱ ᱦᱩᱭᱩᱜᱼᱟ᱾ ᱚᱱᱟ ᱛᱟᱭᱱᱚᱢ 4 ᱯᱷᱩᱴ ᱚᱥᱟᱨ ᱟᱨ 6 ᱤᱧᱪᱤ ᱜᱟᱹᱦᱤᱨ ᱱᱟᱞᱟ ᱫᱚᱦᱚ ᱞᱟᱹᱠᱛᱤ ᱠᱟᱱᱟ, ᱡᱟᱦᱟᱸᱛᱮ ᱛᱚᱞᱟ ᱠᱷᱮᱛ ᱨᱮ ᱡᱟᱹᱥᱛᱤ ᱫᱟᱜ ᱟᱹᱰᱤ ᱥᱚᱞᱦᱮ ᱛᱮᱜᱮ ᱩᱰᱩᱠ ᱜᱟᱱᱚᱜᱼᱟ᱾ 1 ᱵᱤᱜᱷᱟᱹ ᱠᱷᱮᱛ ᱨᱮ ᱦᱩᱲᱩ ᱨᱚᱦᱚᱭ ᱞᱟᱹᱜᱤᱫ 2 ᱠᱟᱴᱟ ᱠᱷᱮᱛ ᱨᱮ ᱛᱚᱞᱟ ᱤᱛᱟᱹ ᱮᱨ ᱞᱟᱜᱟᱜᱼᱟ᱾ ᱛᱚᱞᱟ ᱠᱷᱮᱛ ᱨᱮ ᱦᱟᱥᱟ ᱵᱮᱱᱟᱣ ᱚᱠᱛᱚ ᱜᱟᱹᱭ ᱜᱩᱨᱤᱡ 10 ᱴᱷᱮᱠᱟ, ᱤᱭᱩᱨᱤᱭᱟ 200 gram, single super phosphate 4 KG, muriate of potash 400 gram ᱥᱟᱶᱛᱮ ᱛᱚᱨᱚᱡ 4 ᱡᱷᱩᱲᱤ ᱥᱮᱥ ᱪᱟᱥ ᱥᱚᱢᱚᱭ ᱦᱟᱥᱟ ᱥᱟᱶᱛᱮ ᱢᱮᱥᱟ ᱦᱩᱭᱩᱜᱼᱟ᱾ ᱛᱚᱞᱟ ᱛᱩᱫ 1 ᱥᱚᱯᱛᱟ ᱢᱟᱲᱟᱝ 200 ᱜᱨᱟᱢ ᱤᱭᱩᱨᱤᱭᱟ ᱛᱚᱞᱟ ᱠᱷᱮᱛ ᱨᱮ ᱪᱷᱩᱲᱭᱟᱹᱣ ᱠᱟᱛᱮ 3 ᱤᱧᱪᱤ ᱞᱮᱠᱟ ᱫᱟᱜ ᱛᱚᱞ ᱫᱚᱦᱚ ᱦᱩᱭᱩᱜᱼᱟ᱾ ᱚᱱᱟ ᱛᱮᱫᱚ ᱤᱛᱟᱹ ᱪᱟᱨᱟ ᱨᱮᱱᱟᱜ ᱨᱮᱦᱮᱫ ᱵᱷᱟᱜᱮ ᱦᱩᱭᱩᱜᱼᱟ, ᱯᱚᱨᱮᱛᱮ ᱪᱟᱨᱟ ᱵᱟᱝ ᱜᱩᱡᱩᱜᱼᱟ᱾ ᱢᱩᱞ ᱠᱷᱮᱛ ᱛᱮᱭᱟᱨ᱾ ᱦᱩᱲᱩ ᱨᱚᱦᱚᱭ ᱞᱟᱹᱜᱤᱫ ᱦᱟᱥᱟ ᱞᱚᱥᱚᱫ ᱨᱮᱱᱟᱜ ᱞᱟᱹᱠᱛᱤ ᱢᱮᱱᱟᱜᱼᱟ᱾ ᱥᱤᱛᱩᱝ ᱫᱤᱱ ᱜᱟᱹᱦᱤᱨ ᱱᱟᱦᱮᱞ ᱛᱮ ᱥᱤ ᱠᱟᱛᱮ ᱞᱟᱛᱟᱨ ᱨᱮᱭᱟᱜ ᱦᱟᱥᱟ ᱪᱮᱛᱟᱱ ᱟᱨ ᱪᱮᱛᱟᱱ ᱨᱮᱭᱟᱜ ᱦᱟᱥᱟ ᱞᱟᱛᱟᱨ ᱛᱮ ᱟᱬᱜᱚ ᱦᱩᱭᱩᱜᱼᱟ᱾ ᱚᱱᱟᱛᱮ ᱦᱟᱥᱟ ᱨᱮ ᱢᱮᱱᱟᱜ ᱠᱚ ᱱᱟᱱᱟ ᱦᱩᱱᱟᱹᱨ ᱦᱟᱹᱱᱤᱠᱟᱨᱚᱠ ᱡᱤᱱᱛᱤ ᱯᱤᱯᱤᱲᱤ ᱠᱚ ᱱᱟᱥᱟᱜᱼᱟ᱾ ᱚᱱᱟ ᱛᱟᱭᱚᱢ ᱪᱟᱹᱛ ᱵᱚᱸᱜᱟ ᱥᱮᱨᱢᱟ ᱡᱟᱹᱲᱤ ᱠᱟᱹᱢᱤ ᱨᱮ ᱞᱟᱜᱟᱣ ᱠᱟᱛᱮ ᱦᱟᱹᱨᱭᱟᱹᱲ ᱥᱟᱨ ᱦᱤᱥᱟᱹᱵ ᱛᱮ ᱫᱷᱚᱱᱪᱟ ᱤᱛᱟᱹ 6 ᱠᱮᱡᱤ ᱯᱨᱚᱛᱤ ᱵᱤᱜᱷᱟᱹ ᱦᱤᱥᱟᱹᱵ ᱛᱮ ᱵᱮᱵᱚᱦᱟᱨ ᱜᱟᱱᱚᱜᱼᱟ᱾ ᱥᱮᱥ ᱪᱟᱥ ᱮᱢ ᱢᱟᱲᱟᱝ ᱠᱷᱮᱛ ᱨᱮ ᱫᱟᱜ ᱥᱟᱢᱵᱟᱣ ᱠᱟᱛᱮ ᱫᱷᱚᱱᱪᱟ ᱫᱟᱨᱮ ᱦᱟᱥᱟ ᱥᱟᱶᱛᱮ ᱥᱤ ᱞᱚᱴᱚᱢ ᱦᱩᱭᱩᱜᱼᱟ᱾ 10 ᱠᱷᱚᱱ 15 ᱫᱤᱱ ᱢᱩᱫᱽᱨᱮ ᱫᱷᱚᱱᱪᱟ ᱫᱟᱨᱮ ᱥᱮᱭᱟ ᱠᱟᱛᱮ ᱦᱟᱥᱟ ᱨᱮᱱᱟᱜ ᱜᱩᱱᱟᱜᱩᱱ ᱵᱟᱹᱲᱛᱤ ᱥᱟᱶᱛᱮ ᱱᱟᱱᱟ ᱦᱩᱱᱟᱹᱨ ᱩᱯᱚᱠᱟᱨᱤ ᱡᱤᱵᱟᱱᱩᱣᱟᱜ ᱥᱚᱝᱠᱷᱟ ᱦᱚᱸᱭ ᱡᱟᱹᱥᱛᱤ ᱫᱟᱲᱮᱭᱟᱜᱼᱟ᱾ ᱚᱱᱟ ᱥᱟᱶᱛᱮ ᱠᱷᱮᱛ ᱨᱮ ᱤᱭᱩᱨᱤᱭᱟ ᱥᱟᱨ ᱨᱮᱱᱟᱜ ᱩᱯᱚᱠᱟᱨ ᱦᱚᱸ ᱡᱳᱜᱽ ᱫᱟᱲᱮᱭᱟᱜᱼᱟ᱾ ᱯᱚᱨᱮᱛᱮ ᱦᱩᱲᱩ ᱠᱷᱮᱛ ᱨᱮ ᱤᱭᱩᱨᱤᱭᱟ ᱥᱟᱨ ᱠᱚᱢ ᱞᱟᱜᱟᱜᱼᱟ, ᱡᱟᱦᱟᱸ ᱠᱟᱨᱚᱱ ᱛᱮ ᱪᱟᱥ ᱨᱮᱭᱟᱜ ᱠᱷᱚᱨᱚᱪ ᱠᱚᱢᱚᱜᱼᱟ, ᱥᱟᱶ ᱥᱟᱶᱛᱮ ᱡᱳᱭᱵᱚ ᱵᱳᱭᱪᱤᱛᱨᱚ ᱨᱮᱱᱟᱜ ᱥᱤᱠᱲᱤ ᱠᱮᱴᱮᱡ ᱫᱟᱲᱮᱭᱟᱜᱼᱟ, ᱟᱨᱚ ᱡᱟᱹᱥᱛᱤᱜᱼᱟ᱾ ᱠᱷᱮᱛ ᱞᱚᱥᱚᱫ ᱠᱷᱟᱹᱛᱤᱨ ᱠᱷᱮᱛ ᱨᱮ ᱡᱟᱦᱟᱸ ᱞᱚᱥᱚᱫ ᱨᱮᱱᱟᱜ ᱥᱛᱚᱨ ᱛᱮᱭᱟᱨᱚᱜ ᱠᱟᱱᱟ, ᱚᱱᱟ ᱪᱮᱛᱟᱱ ᱨᱮ ᱫᱟᱜ ᱛᱤᱸᱜᱩ ᱛᱟᱦᱮᱸ ᱫᱟᱲᱮᱭᱟᱜᱼᱟ᱾ ᱨᱚᱦᱚᱭ ᱟᱠᱟᱫ ᱦᱩᱲᱩ ᱫᱟᱨᱮ ᱦᱟᱨᱟ ᱞᱟᱹᱜᱤᱫ ᱦᱩᱲᱩ ᱠᱷᱮᱛ ᱨᱮ ᱫᱟᱜ ᱛᱤᱸᱜᱩ ᱛᱟᱦᱮᱸ ᱠᱷᱩᱵ ᱜᱮ ᱞᱟᱹᱠᱛᱤ ᱠᱟᱱᱟ᱾ ᱚᱱᱟ ᱵᱮᱜᱚᱨ ᱠᱷᱮᱛ ᱞᱚᱥᱚᱫ ᱠᱟᱛᱮ ᱡᱟᱦᱟᱸ ᱯᱚᱨᱤᱵᱮᱥ ᱛᱮᱭᱟᱨᱚᱜᱼᱟ, ᱚᱱᱟᱨᱮ ᱱᱟᱱᱟ ᱦᱩᱱᱟᱹᱨ ᱨᱟᱥᱟᱭᱚᱱᱤᱠ ᱵᱤᱠᱨᱤᱭᱟ ᱜᱷᱚᱴᱟᱜᱼᱟ, ᱡᱟᱦᱟᱸ ᱫᱚ ᱦᱩᱲᱩ ᱨᱮᱱᱟᱜ ᱡᱟᱹᱥᱛᱤ ᱯᱷᱚᱞᱚᱱ ᱟᱹᱜᱩ ᱨᱮ ᱜᱚᱲᱚᱭ ᱮᱢᱟ᱾ ᱱᱟᱣᱟ ᱱᱟᱣᱟ ᱯᱨᱚᱡᱩᱠᱛᱤ ᱟᱯᱱᱟᱨ ᱥᱟᱶᱛᱮ ᱠᱷᱮᱛ ᱨᱮ ᱜᱟᱹᱜᱩᱨᱤᱡ ᱵᱟᱝᱠᱷᱟᱱ ᱮᱴᱟᱜ ᱡᱳᱭᱵᱚ ᱥᱟᱨ ᱵᱤᱜᱷᱟ ᱯᱨᱚᱛᱤ 2000 ᱠᱮᱡᱤ ᱵᱮᱵᱚᱦᱟᱨ ᱞᱮᱠᱷᱟᱱ ᱦᱟᱥᱟ ᱨᱮᱱᱟᱜ ᱥᱟᱥᱛᱷᱚᱭ ᱵᱟᱧᱪᱟᱣᱟ᱾ ᱚᱱᱟ ᱥᱟᱶᱛᱮ ᱦᱟᱥᱟ ᱨᱮ ᱢᱮᱱᱟᱜ ᱟᱠᱟᱫ ᱱᱟᱱᱟᱱ ᱦᱩᱱᱟᱹᱨ ᱩᱯᱚᱠᱟᱨᱤ ᱡᱤᱵᱟᱱᱩ ᱵᱟᱹᱲᱛᱤ ᱠᱚᱣᱟ᱾ ᱠᱷᱮᱛ ᱨᱮ ᱨᱟᱥᱟᱭᱚᱱᱤᱠ ᱥᱟᱨ ᱵᱮᱵᱚᱦᱟᱨ ᱢᱟᱲᱟᱝ ᱦᱟᱥᱟ ᱯᱚᱨᱤᱠᱠᱷᱟ ᱠᱟᱛᱮ ᱡᱮ ᱠᱳᱱᱳ ᱥᱟᱨ ᱵᱮᱵᱚᱦᱟᱨ ᱞᱟᱹᱠᱛᱤ ᱠᱟᱱᱟ᱾ ᱠᱤᱥᱤ ᱪᱩᱱ ᱵᱤᱜᱷᱟ ᱯᱨᱚᱛᱤ 3 ᱠᱮᱡᱤ ᱦᱟᱨ ᱛᱮ ᱦᱟᱥᱟ ᱨᱮ ᱢᱮᱥᱟ ᱞᱮᱱᱠᱷᱟᱱ ᱦᱟᱥᱟ ᱨᱮᱱᱟᱜ ᱜᱩᱱᱟᱜᱩᱱᱮ ᱵᱟᱹᱲᱛᱤᱭᱟ᱾ ᱥᱮᱥ ᱪᱟᱥ ᱥᱚᱢᱚᱭ ᱵᱳᱨᱚᱱ, ᱡᱤᱝᱠ, ᱢᱚᱞᱤᱵᱰᱮᱱᱟᱢ ᱵᱤᱜᱷᱟ ᱯᱨᱚᱛᱤ 700 ᱜᱨᱟᱢ ᱦᱟᱥᱟ ᱨᱮ ᱢᱮᱥᱟ ᱞᱮᱱᱠᱷᱟᱱ ᱦᱩᱲᱩ ᱨᱮᱱᱟᱜ ᱜᱩᱱᱟᱜᱩᱱ ᱟᱹᱰᱤᱜᱟᱱ ᱵᱟᱹᱲᱛᱤᱜᱼᱟ᱾ ᱢᱩᱪᱟᱹᱫ ᱨᱮ ᱥᱟᱱᱟᱢ ᱟᱸᱡᱚᱢᱤᱭᱟᱹ ᱜᱚ ᱵᱟᱵᱟ ᱵᱚᱭᱦᱟ ᱢᱤᱥᱤ ᱠᱚᱴᱷᱮᱱ ᱱᱮᱦᱚᱨ, ᱵᱟᱝ ᱵᱟᱲᱟᱭ ᱠᱟᱛᱮ ᱨᱟᱥᱟᱭᱚᱱᱤᱠ ᱥᱟᱨ ᱟᱨ ᱠᱤᱴᱱᱟᱥᱚᱠ ᱟᱹᱛᱷᱩᱲᱤ ᱵᱟᱝ ᱵᱮᱵᱚᱦᱟᱨ ᱠᱟᱛᱮ ᱠᱨᱤᱥᱤ ᱵᱤᱥᱮᱥᱚᱜᱽᱜᱚᱣᱟᱜ ᱯᱚᱨᱟᱢᱚᱨᱥᱚ ᱦᱟᱛᱟᱣ ᱠᱟᱛᱮ ᱨᱟᱥᱟᱭᱚᱱᱤᱠ ᱥᱟᱨ ᱟᱨ ᱠᱤᱴᱱᱟᱥᱚᱠ ᱵᱚᱱ ᱵᱮᱵᱚᱦᱟᱨ ᱢᱟ᱾ ᱠᱨᱤᱥᱤ ᱵᱤᱥᱮᱥᱚᱜᱽᱜᱚᱣᱟᱜ ᱯᱚᱨᱟᱢᱚᱨᱥᱚ ᱦᱟᱛᱟᱣ ᱞᱟᱹᱜᱤᱫ ᱥᱩᱨ ᱨᱮ ᱢᱮᱱᱟᱜ ᱠᱨᱤᱥᱤ ᱵᱤᱜᱽᱜᱟᱱ ᱠᱮᱱᱫᱨᱚ, ᱮᱰᱤᱳ ᱚᱯᱷᱤᱥ ᱥᱟᱶᱛᱮ ᱠᱨᱤᱥᱤ ᱵᱤᱥᱥᱚᱵᱤᱫᱽᱫᱟᱞᱚᱭ ᱥᱟᱶ ᱡᱳᱜᱟᱡᱳᱜᱽ ᱛᱟᱵᱚᱱ ᱯᱮ᱾ ᱠᱨᱤᱥᱤ ᱵᱤᱜᱽᱜᱟᱱᱤ ᱟᱨ ᱪᱟᱹᱥᱤ ᱠᱚᱣᱟᱜ ᱜᱚᱲᱚ ᱥᱚᱯᱚᱦᱚᱫ ᱛᱟᱞᱟᱛᱮ ᱱᱚᱣᱟ ᱦᱟᱹᱨᱭᱟᱹᱲ ᱫᱷᱟᱹᱨᱛᱤ ᱵᱟᱧᱪᱟᱣ ᱫᱚᱦᱚ ᱥᱟᱶᱛᱮ ᱢᱟᱹᱱᱢᱤ ᱦᱚᱸ ᱱᱟᱯᱟᱭ ᱵᱚᱱ ᱛᱟᱦᱮᱱᱟ᱾ ᱟᱸᱡᱚᱢ ᱠᱮᱫᱟ ᱵᱚᱱ ᱟᱯᱮ ᱦᱩᱲᱩ ᱪᱟᱥ ᱨᱮ ᱦᱟᱥᱟ ᱛᱮᱭᱟᱨ ᱵᱟᱵᱚᱫ ᱛᱮ ᱛᱷᱩᱛᱤ, ᱛᱷᱩᱛᱤ ᱠᱮᱫᱟᱭ ᱰᱚᱠᱴᱚᱨ ᱥᱩᱵᱷᱟᱥ ᱦᱟᱸᱥᱫᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ, ᱜᱟᱯᱟ ᱢᱟᱡᱟᱱ ᱵᱮᱲᱟ ᱥᱟᱱᱛᱟᱲᱤ ᱟᱠᱷᱲᱟ ᱫᱚ ᱟᱸᱡᱚᱢᱚᱜᱼᱟ ᱢᱟᱞᱚᱛᱤ ᱢᱟᱱᱰᱤᱭᱟ ᱥᱟᱶᱛᱮᱱ ᱠᱚᱣᱟᱜ ᱥᱮᱨᱮᱧ, ᱵᱟᱵᱩᱞᱟᱞ ᱥᱚᱨᱮᱱᱟ ᱥᱟᱶᱛᱮᱱ ᱠᱚᱣᱟᱜ ᱥᱮᱨᱮᱧ ᱟᱨ ᱨᱚᱵᱤᱱᱫᱨᱚᱱᱟᱛᱷ ᱦᱟᱸᱥᱫᱟᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱵᱤᱡᱚᱞᱤ ᱢᱩᱨᱢᱩ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ, ᱠᱩᱠᱞᱤ ᱨᱮᱫᱚ ᱟᱞᱞᱟᱫᱤ ᱢᱩᱨᱢᱩ᱾ ᱟᱨ ᱥᱤᱸᱜᱟᱹᱲ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱚᱫᱷᱩᱥᱩᱫᱚᱱ ᱢᱩᱨᱢᱩ ᱥᱟᱶᱛᱮᱱ ᱠᱚᱣᱟᱜ ᱥᱮᱨᱮᱧ, ᱢᱚᱫᱚᱱ ᱢᱟᱱᱰᱤᱭᱟ ᱥᱟᱶᱛᱮᱱ ᱠᱚᱣᱟᱜ ᱥᱮᱨᱮᱧ ᱟᱨ ᱫᱷᱚᱱᱩ ᱦᱟᱸᱥᱫᱟᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱰᱚᱠᱴᱚᱨ ᱵᱤ ᱟᱨ ᱟᱢᱵᱮᱫᱠᱟᱨ ᱵᱟᱵᱚᱫ ᱛᱮ ᱛᱷᱩᱛᱤ, ᱛᱷᱩᱛᱤᱭᱟᱭ ᱫᱤᱱᱚᱵᱚᱱᱫᱷᱩ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱦᱮᱢᱪᱚᱸᱫᱽᱨᱚ ᱢᱟᱱᱰᱤᱭᱟ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱥᱮᱨᱮᱧ ᱨᱮᱫᱚ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱪᱮᱛᱟᱱ ᱨᱮ ᱥᱤᱛᱟᱹ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱚ ᱛᱟᱦᱮᱸ ᱠᱟᱱᱟ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾